ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱩᱲᱩᱵ ᱦᱩᱭ ᱠᱟᱱᱟ᱾ ᱛᱚ ᱫᱚᱢᱮ ᱨᱮᱭᱟᱲ ᱠᱟᱱᱟ, ᱮᱛᱚ ᱨᱮᱭᱟᱲ ᱠᱟᱱᱟ ᱡᱮ ᱠᱳᱱᱳ ᱢᱮᱱ ᱨᱮᱱᱟᱜ ᱜᱮ ᱵᱟᱹᱱᱩᱜᱼᱟ᱾ ᱟᱨ ᱦᱚᱞᱟ ᱫᱚ ᱱᱟᱥᱮ ᱱᱟᱥᱮ ᱫᱟᱜ ᱠᱮᱜᱼᱟᱭ, ᱚᱱᱟ ᱫᱟᱜ ᱛᱮᱜᱮ ᱢᱚᱱᱮ ᱦᱚᱭ ᱟᱨᱚ, ᱫᱟᱜ ᱠᱮᱫ ᱛᱮᱜᱮ ᱢᱚᱱᱮ ᱦᱚᱭ ᱟᱨᱚ ᱨᱮᱭᱟᱲ ᱠᱟᱱᱟ᱾ ᱛᱚ ᱱᱚᱜᱼᱚᱭ ᱱᱚᱰᱮ ᱡᱮᱰᱮᱨ ᱠᱷᱩᱵ ᱥᱩᱱᱫᱚᱨ ᱧᱮᱞ ᱧᱟᱢᱚᱜ ᱛᱟᱦᱮᱱᱟ᱾ ᱡᱮᱰᱮᱨ ᱢᱟᱱᱮ ᱫᱚᱢᱮ ᱵᱷᱟᱹᱜᱤ ᱡᱮᱰᱮᱨ ᱧᱟᱢᱚᱜ ᱛᱟᱦᱮᱱᱟ, ᱚᱱᱟ ᱦᱚᱛᱮᱡ ᱛᱮ ᱱᱚᱰᱮ ᱫᱩᱲᱩᱵ ᱟᱠᱟᱱᱟᱹᱧ᱾ ᱛᱚ ᱥᱮᱛᱟᱜ ᱨᱮᱱᱟᱜ ᱠᱟᱹᱢᱤ ᱠᱚᱫᱚ ᱢᱮᱱᱟᱜ ᱜᱮᱭᱟ, ᱩᱱᱟᱹᱜ ᱜᱟᱱ ᱫᱚ ᱟᱹᱣᱨᱤ ᱦᱩᱭᱩᱜᱼᱟ᱾ ᱥᱮᱛᱟᱜ ᱨᱮ ᱵᱮᱨᱮᱫ ᱠᱟᱛᱮ ᱡᱚᱜ ᱵᱟᱲᱟ ᱦᱩᱭᱱᱟ, ᱨᱩᱢ ᱠᱚ ᱡᱚᱜ ᱵᱟᱲᱟ ᱦᱩᱭᱱᱟ, ᱡᱚᱜ ᱯᱷᱟᱨᱪᱟ ᱵᱟᱲᱟ ᱦᱩᱭᱱᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱩᱛᱟᱹᱨ ᱠᱩᱧ ᱵᱩᱴᱟᱹ ᱨᱮ ᱞᱩᱜᱽᱲᱤᱡ ᱡᱚᱵᱮ ᱢᱮᱱᱟᱜᱼᱟ ᱵᱟᱹᱞᱛᱤ ᱨᱮ, ᱟᱨ ᱚᱛ ᱨᱮᱦᱚᱸ ᱢᱮᱱᱟᱜᱼᱟ ᱡᱟᱦᱟᱸ ᱵᱟᱝ ᱡᱚᱵᱮ ᱦᱩᱭ ᱠᱟᱱᱟ᱾ ᱛᱚ ᱱᱚᱣᱟ ᱠᱚᱫᱚ ᱥᱮᱛᱟᱜ ᱨᱮ ᱠᱟᱪᱟᱣ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱞᱩᱜᱽᱲᱤᱡ ᱯᱩᱸᱡᱤ ᱢᱮᱱᱟᱜᱼᱟ, ᱱᱚᱣᱟ ᱠᱚᱫᱚ ᱟᱹᱣᱨᱤ ᱡᱚᱵᱮ ᱦᱩᱭᱩᱜᱼᱟ, ᱥᱮᱛᱟᱜ ᱨᱮ ᱠᱟᱪᱟᱣ ᱦᱩᱭᱩᱜ ᱛᱟᱦᱮᱱᱟ᱾ ᱟᱨ ᱱᱚᱜᱼᱚᱭ ᱵᱟᱹᱞᱛᱤ ᱨᱮ ᱱᱚᱰᱮ ᱡᱚᱵᱮ ᱢᱮᱱᱟᱜᱼᱟ, ᱚᱱᱟ ᱫᱚ ᱥᱟᱵᱟᱱ ᱠᱟᱱᱟ, ᱱᱚᱣᱟ ᱫᱚ ᱠᱩᱧ ᱵᱩᱴᱟᱹ ᱠᱟᱱᱟ᱾ ᱟᱨ ᱱᱚᱜᱼᱚᱭ ᱵᱟᱹᱞᱛᱤ ᱨᱮ ᱫᱟᱜ ᱢᱮᱱᱟᱜᱼᱟ, ᱰᱮᱜᱽ ᱨᱮ ᱯᱮᱨᱮᱡ ᱢᱮᱱᱟᱜᱼᱟ, ᱛᱷᱚᱲᱟ ᱵᱟᱥᱚᱱ ᱠᱩᱥᱚᱱ ᱢᱮᱱᱟᱜᱼᱟ, ᱚᱱᱟ ᱠᱚ ᱜᱟᱥᱟᱣ ᱦᱩᱭᱩᱜᱼᱟ᱾ ᱚᱸᱰᱮ ᱵᱟᱥᱚᱱ ᱱᱚᱣᱟ ᱜᱟᱥᱟᱣ ᱦᱩᱭᱩᱜᱼᱟ᱾ ᱛᱚ ᱱᱚᱸᱰᱮ ᱫᱚ ᱴᱟᱭᱤᱢ ᱠᱚᱞ ᱛᱟᱦᱮᱸ ᱠᱟᱱᱟ, ᱴᱟᱭᱤᱢ ᱠᱚᱞ ᱨᱮ ᱫᱟᱜ ᱩᱰᱩᱠᱚᱜ ᱠᱟᱱ ᱛᱟᱦᱮᱱᱟ᱾ ᱟᱨ ᱱᱚᱸᱰᱮ ᱫᱚ ᱥᱮ ᱯᱮᱱᱰᱮᱞ ᱡᱚᱠᱷᱚᱱ ᱦᱚᱲ ᱠᱚᱠᱚ ᱛᱟᱦᱮᱱᱟ ᱛᱚᱠᱷᱚᱱ ᱤᱥᱤᱱ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱷᱤᱪᱩᱲᱤ, ᱱᱚᱣᱟ ᱫᱚ ᱜᱚᱨᱚᱢ ᱜᱚᱨᱚᱢ ᱠᱷᱤᱪᱩᱲᱤ ᱢᱚᱠᱚᱨ ᱦᱤᱞᱳᱜ ᱨᱮᱱᱟᱜ ᱠᱟᱱᱟ, ᱥᱤᱧ ᱢᱟᱨᱥᱟᱞ ᱠᱷᱤᱪᱩᱲᱤ ᱦᱩᱭ ᱞᱮᱱᱟ᱾ ᱦᱚᱸᱜᱼᱚᱭ ᱮᱠᱫᱚᱢ ᱫᱷᱩᱣᱟᱹ ᱩᱰᱩᱝᱚᱜ ᱠᱟᱱᱟ, ᱚᱱᱟᱛᱮ ᱪᱷᱚᱵᱤ ᱟᱪᱪᱷᱟ ᱴᱷᱤᱠ ᱵᱟᱝ ᱧᱮᱞᱚᱜ ᱠᱟᱱᱟ᱾ ᱟᱨ ᱱᱚᱜᱼᱚᱭ ᱱᱚᱰᱮ ᱮᱠᱫᱚᱢ ᱡᱤᱞ ᱩᱛᱩ, ᱢᱟᱱᱮ ᱠᱷᱤᱪᱩᱲᱤ ᱥᱚᱸᱜᱮ ᱢᱟᱝᱥᱚ ᱠᱚᱥᱟ, ᱠᱷᱤᱪᱩᱲᱤ ᱥᱚᱸᱜᱮ ᱢᱟᱱᱮ ᱡᱤᱞ ᱩᱛᱩ᱾ ᱟᱨ ᱱᱚᱰᱮ ᱫᱚ ᱦᱩᱭᱩᱜ ᱠᱟᱱᱟ ᱟᱹᱭᱩᱵ ᱨᱮᱱᱟᱜ, ᱱᱚᱣᱟ ᱫᱚ ᱠᱟᱱᱟ ᱯᱷᱨᱟᱭᱤᱰ ᱨᱟᱭᱤᱥ ᱵᱮᱱᱟᱣ ᱞᱟᱹᱜᱤᱫ, ᱢᱟᱱᱮ ᱫᱟᱠᱟ ᱦᱩᱭ ᱠᱟᱱᱟ ᱞᱟᱦᱟᱛᱮ᱾ ᱛᱚ ᱟᱹᱭᱩᱵ ᱥᱚᱢᱚᱭ ᱫᱚ ᱯᱷᱨᱟᱭᱤᱰ ᱨᱟᱭᱤᱥ ᱦᱩᱭᱩᱜᱼᱟ᱾ ᱛᱚ ᱱᱚᱜᱼᱚᱭ ᱱᱚᱰᱮ ᱯᱩᱨᱟᱹ ᱯᱷᱨᱟᱭᱤᱰ ᱨᱟᱭᱤᱥ ᱤᱥᱤᱱ ᱦᱩᱭ ᱠᱟᱱᱟ᱾ ᱟᱨ ᱱᱚᱣᱟ ᱫᱚ ᱟᱹᱭᱩᱵ ᱨᱮᱱᱟᱜ ᱠᱟᱱᱟ᱾ ᱟᱨ ᱛᱚ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ, ᱧᱮᱞᱛᱮ ᱡᱚᱡᱚᱢ ᱜᱮ ᱥᱟᱱᱟ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱟᱹᱭᱩᱵ ᱥᱚᱢᱚᱭ ᱟᱨᱚ ᱱᱚᱜᱼᱚᱭ ᱱᱚᱰᱮ ᱜᱩᱲ ᱯᱤᱴᱷᱟᱹ᱾ ᱛᱚ ᱜᱩᱲ ᱯᱤᱴᱷᱟᱹ ᱫᱚ ᱟᱞᱮ ᱯᱮ ᱦᱚᱲ ᱞᱮ ᱡᱚᱢ ᱛᱟᱦᱮᱱᱟ, ᱤᱧ ᱛᱮ ᱠᱩᱠᱢᱩ ᱮᱵᱷᱮᱱ, ᱟᱞᱮ ᱯᱮ ᱦᱚᱲ ᱜᱮᱞᱮ ᱡᱚᱢᱟ᱾ ᱛᱚ ᱟᱡ ᱵᱟᱵᱟ ᱫᱚ ᱠᱷᱟᱯᱨᱟ ᱯᱤᱴᱷᱟᱹ ᱠᱟᱫᱮᱭᱟᱞᱮ᱾ ᱛᱚ ᱩᱱᱟᱹᱜ ᱜᱟᱱ ᱠᱷᱟᱯᱨᱟ ᱯᱤᱴᱷᱟᱹ ᱮᱥᱠᱟᱨ ᱛᱮ ᱦᱟᱸᱜ ᱵᱟᱭ ᱡᱚᱢᱟ, ᱟᱞᱮᱭᱟᱜ ᱦᱚᱸ ᱦᱩᱭᱩᱜᱼᱟ᱾ ᱟᱨ ᱱᱚᱰᱮ ᱫᱚ ᱮᱱ ᱦᱤᱞᱳᱜ ᱯᱮᱱᱰᱮᱞ ᱢᱟᱱᱮ ᱛᱟᱦᱮᱸ ᱠᱟᱱ ᱛᱟᱞᱮᱭᱟ ᱯᱚᱨᱮᱨ ᱫᱤᱱ, ᱛᱚ ᱜᱟᱹᱰᱤ ᱠᱚ ᱞᱳᱰ ᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱜᱟᱹᱰᱤ ᱞᱚᱨᱤ ᱞᱳᱰ ᱦᱩᱭ ᱠᱟᱱᱟ᱾ ᱵᱟᱨᱭᱟ ᱡᱮᱱᱟᱨᱮᱴᱟᱨ ᱢᱮᱱᱟᱜᱼᱟ, ᱞᱟᱹᱴᱩ ᱞᱟᱹᱴᱩ ᱰᱤᱡᱤ ᱢᱮᱱᱟᱜᱼᱟ, ᱟᱨ ᱱᱚᱜᱼᱚᱭ ᱢᱟᱫ ᱠᱚ ᱯᱩᱨᱟᱹ ᱞᱳᱰ ᱦᱩᱭ ᱠᱟᱱᱟ᱾ ᱱᱤᱛᱚᱜ ᱫᱚ ᱢᱟᱱᱮ ᱪᱟᱞᱟᱜ ᱟᱠᱚ ᱦᱟᱸᱜ ᱱᱩᱠᱩ ᱠᱟᱹᱢᱤ ᱦᱚᱲ ᱠᱚ᱾ ᱛᱚ ᱱᱚᱣᱟ ᱦᱚᱸᱧ ᱢᱮᱱ ᱠᱮᱜᱼᱟ ᱡᱮ ᱢᱚᱱᱮ ᱠᱮᱜᱼᱟᱹᱧ ᱡᱮᱧ ᱩᱫᱩᱜ ᱛᱚᱨᱟ ᱟᱯᱮ ᱜᱮ, ᱡᱮᱦᱮᱛᱩ ᱢᱟᱱᱮ ᱜᱟᱹᱰᱤ ᱞᱳᱰᱚᱜ ᱠᱟᱱᱟ, ᱛᱚᱧ ᱩᱫᱩᱜ ᱛᱚᱨᱟ ᱟᱯᱮ ᱜᱮ᱾ ᱚᱱᱟ ᱦᱚᱛᱮᱡ ᱛᱮ ᱱᱤᱭᱟᱹ ᱦᱚᱸ ᱛᱷᱚᱲᱟ ᱩᱫᱩᱜ ᱟᱯᱮ ᱠᱟᱹᱱᱟᱹᱧ ᱟᱯᱮ ᱠᱚ ᱥᱟᱢᱟᱝ ᱨᱮ᱾ ᱧᱮᱞ ᱯᱮ ᱛᱤᱱᱟᱹᱜ ᱞᱟᱹᱴᱩ ᱴᱨᱟᱠ, ᱱᱚᱣᱟ ᱴᱨᱟᱠᱮᱨ ᱢᱚᱫᱽᱫᱷᱮ ᱜᱮ ᱢᱟᱱᱮ ᱡᱚᱛᱚ ᱡᱤᱱᱤᱥ ᱥᱟᱡᱟᱣ ᱢᱮᱱᱟᱜᱼᱟ, ᱞᱟᱹᱴᱩ ᱞᱟᱹᱴᱩ ᱵᱟᱨᱭᱟ ᱰᱤᱡᱤ᱾ ᱟᱨ ᱞᱟᱦᱟ ᱛᱮᱫᱚ ᱴᱨᱟᱠᱴᱚᱨ ᱨᱮᱧ ᱩᱫᱩᱜ ᱟᱠᱟᱫ ᱯᱮᱭᱟ ᱡᱮ ᱵᱟᱨᱭᱟ ᱴᱨᱟᱠᱴᱚᱨ ᱛᱮ ᱪᱟᱞᱟᱜ ᱠᱟᱱᱟ ᱡᱤᱱᱤᱥ᱾ ᱛᱚ ᱥᱩᱨ ᱨᱮ ᱦᱚᱛᱮᱡ ᱛᱮ ᱴᱨᱟᱠᱴᱚᱨ ᱠᱚᱨᱟᱣ ᱦᱩᱭ ᱞᱮᱱᱟ, ᱛᱚ ᱱᱤᱛᱚᱜ ᱫᱚ ᱥᱟᱺᱜᱤᱧ ᱨᱮ ᱦᱚᱛᱮᱡ ᱛᱮ, ᱛᱮᱦᱮᱧ ᱫᱚ ᱥᱟᱺᱜᱤᱧ ᱨᱮ ᱦᱚᱛᱮᱡ ᱛᱮ ᱢᱟᱱᱮ ᱞᱚᱨᱤ ᱠᱚᱨᱟᱣ ᱦᱩᱭ ᱠᱟᱱᱟ᱾ ᱢᱟ ᱛᱚᱵᱮ, ᱛᱤᱦᱤᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱦᱩᱭᱩᱜ ᱠᱟᱱᱟ ᱫᱟᱨᱟᱭ ᱠᱟᱱ ᱵᱷᱤᱰᱤᱭᱳ ᱨᱮ᱾ ᱛᱚᱵᱮ ᱱᱚᱣᱟ ᱡᱷᱤᱱᱩᱠ ᱵᱟᱫᱚᱞᱤ ᱚᱯᱷᱤᱥᱤᱭᱟᱞ ᱯᱮ ᱪᱮᱱᱮᱞ ᱞᱟᱭᱤᱠ ᱯᱮ ᱟᱨ ᱥᱟᱵᱥᱠᱨᱟᱭᱤᱵ ᱜᱚᱫ ᱠᱟᱛᱟᱵᱚᱱ ᱯᱮ᱾